ᱵᱟᱝᱟ, ᱵᱟᱝᱟ, ᱥᱟᱹᱨᱤᱢ ᱞᱟᱹᱭᱮᱜᱼᱟ ᱛᱚ? ᱟᱨᱮ, ᱛᱟᱦᱞᱮ ᱠᱷᱟᱱ ᱢᱟ ᱩᱱᱤ ᱢᱟ ᱯᱷᱮᱠᱩ ᱠᱟᱱᱟᱭ᱾ ᱜᱟᱹᱰᱤ ᱛᱮ ᱛᱟᱹᱠᱤᱡ ᱟᱠᱟᱱᱟᱭ᱾ ᱯᱷᱮᱠᱩ ᱜᱟᱹᱰᱤ ᱛᱮ ᱛᱮᱱ ᱟᱠᱟᱱᱟᱭ? ᱦᱳᱭ, ᱦᱟᱥᱯᱟᱛᱟᱞ ᱠᱷᱚᱱ ᱠᱷᱚᱵᱚᱨ ᱞᱟᱹᱞᱟᱹᱭ ᱠᱚ ᱦᱮᱡ ᱟᱠᱟᱱᱟ᱾ ᱩᱱᱤ ᱫᱚ ᱛᱤᱸᱜᱩ ᱢᱮᱛᱟᱭ ᱢᱮ᱾ ᱟᱨ ᱨᱟᱡᱩ ᱵᱷᱟᱭ, ᱢᱤᱫᱴᱮᱱ ᱴᱮᱠᱥᱤ ᱦᱚᱦᱚᱭ ᱢᱮ᱾ ᱟᱪᱪᱷᱟ᱾ ᱤᱧ ᱦᱚᱧ ᱪᱟᱞᱟᱜᱼᱟ ᱟᱹᱵᱤᱱ ᱥᱟᱞᱟᱜ᱾ ᱟᱨᱮᱢ ᱨᱚᱲ ᱠᱟᱜ ᱢᱮᱱᱠᱷᱟᱱ ᱞᱟᱝ ᱜᱚᱡ ᱩᱛᱟᱹᱨ ᱢᱮᱭᱟ᱾ 24 ᱜᱷᱚᱱᱴᱟ ᱡᱮᱢ ᱞᱟᱹᱭᱮᱜᱼᱟ ᱱᱩᱭ ᱟᱢᱮᱢ ᱫᱟᱞᱮᱭᱟᱢ ᱜᱚᱡᱮᱭᱟᱢ, ᱱᱩᱭ ᱵᱟᱭ ᱛᱟᱦᱮᱸ ᱞᱮᱱᱠᱷᱟᱱ ᱠᱤ ᱟᱢᱮᱢ ᱵᱮᱥ ᱨᱩᱣᱟᱹᱲ ᱠᱚᱜᱼᱟ? ᱛᱮᱦᱮᱧ ᱢᱤᱫ ᱦᱟᱯᱛᱟ ᱦᱩᱭᱩᱜ ᱠᱟᱱᱟ ᱢᱮᱫ ᱨᱮ ᱡᱟᱹᱯᱤᱫ ᱵᱟᱹᱱᱩᱜ, ᱡᱚᱢᱟᱜ ᱵᱟᱹᱱᱩᱜ, ᱠᱷᱟᱹᱞᱤ ᱟᱢ ᱠᱷᱟᱹᱛᱤᱨ ᱜᱮ᱾ ᱱᱚᱣᱟ ᱠᱟᱛᱷᱟ ᱫᱚ ᱪᱮᱫ ᱮᱢ ᱵᱟᱰᱟᱭᱟ? ᱦᱟᱸ, ᱵᱤᱨ ᱯᱩᱨᱩᱥ᱾ ᱪᱚᱞᱚ ᱛᱚ᱾ ᱟᱢ ᱫᱚ ᱟᱨ ᱚᱠᱟᱛᱮᱢ ᱪᱟᱞᱟᱜᱼᱟ? ᱜᱤᱫᱽᱨᱟᱹ ᱫᱚ ᱪᱮᱫ ᱠᱷᱟᱹᱞᱤ ᱟᱯᱮ ᱜᱮ ᱥᱚᱢᱯᱚᱛᱤ? ᱤᱧ ᱫᱚ ᱪᱮᱫ ᱟᱡᱤᱡ ᱪᱤᱞᱤ ᱦᱚᱧ ᱵᱟᱝ ᱠᱟᱱᱟ? ᱠᱟᱛᱷᱟ ᱵᱟᱝ ᱵᱟᱹᱲᱛᱤ ᱠᱟᱛᱮ ᱩᱥᱟᱹᱨᱟ ᱪᱚᱞᱚ᱾ ᱩᱱᱤ ᱜᱤᱫᱽᱨᱟᱹ ᱡᱮ ᱱᱤᱛᱚᱜ ᱪᱮᱫ ᱞᱮᱠᱟ ᱢᱮᱱᱟᱭᱟ, ᱟᱞᱞᱟ ᱜᱮ ᱵᱟᱰᱟᱭᱟ᱾ ᱥᱳᱱᱟ ᱵᱷᱟᱭ, ᱴᱮᱠᱥᱤᱧ ᱟᱹᱜᱩ ᱟᱠᱟᱫᱼᱟ᱾ ᱨᱟᱡᱩ ᱵᱷᱟᱭ, ᱟᱢ ᱴᱷᱮᱱ ᱠᱤᱪᱷᱩ ᱴᱟᱠᱟ ᱦᱩᱭᱩᱜᱼᱟ? ᱟᱨᱮ ᱥᱳᱱᱟ ᱵᱷᱟᱭ, ᱱᱚᱝᱠᱟ ᱫᱚ ᱪᱮᱫᱟᱜ ᱮᱢ ᱞᱟᱹᱭᱟ? ᱞᱟᱹᱭ ᱢᱮ, ᱛᱤᱱᱟᱹᱜ ᱴᱟᱠᱟ ᱞᱟᱜᱟᱜᱼᱟ? ᱵᱟᱝ, ᱵᱟᱝ, ᱡᱟᱦᱟᱸ ᱢᱮᱱᱟᱜᱼᱟ ᱱᱤᱛᱚᱜ ᱟᱢ ᱴᱷᱮᱱ᱾ ᱱᱚᱜᱼᱚᱭ ᱥᱟᱵ ᱢᱮ, ᱱᱚᱜᱼᱚᱭ ᱥᱟᱵ ᱢᱮ, ᱦᱟᱥᱯᱟᱛᱟᱞ ᱨᱮᱱ ᱦᱚᱲ ᱜᱟᱹᱰᱤ ᱨᱮᱠᱚ ᱫᱩᱲᱩᱵ ᱟᱠᱟᱱᱟ᱾ ᱢᱟᱧ ᱪᱟᱞᱟᱣᱮᱱᱟ᱾ ᱫᱮᱞᱟ ᱩᱥᱟᱹᱨᱟ᱾ ᱟᱢ ᱩᱱᱤ ᱞᱟᱹᱭᱟᱭ ᱢᱮ ᱡᱮ ᱥᱤᱨᱯᱟᱹᱧ ᱵᱷᱮᱡᱟ ᱟᱫᱮᱭᱟ ᱢᱮᱱᱛᱮ᱾ ᱴᱚᱴᱟ! ᱴᱚᱴᱟ! ᱩᱥᱟᱹᱨᱟ ᱪᱚᱞᱚ᱾ ᱟᱨᱮ, ᱦᱟᱹᱭ ᱯᱷᱟᱹᱭᱮᱢ ᱫᱟᱹᱲ ᱠᱟᱜᱼᱟ? Any problem? ᱯᱷᱤᱠᱩ ᱟᱹᱰᱤ ᱢᱟᱨᱟᱝ ᱮᱠᱥᱤᱰᱮᱱᱴ ᱦᱩᱭ ᱠᱟᱱ ᱛᱟᱭᱟ᱾ ᱱᱤᱛᱚᱜ ᱜᱮ ᱟᱹᱰᱤ ᱜᱟᱱ ᱢᱟᱭᱟᱢ ᱞᱟᱹᱠᱛᱤᱜᱼᱟ᱾ ᱤᱧ ᱚᱯᱟᱨᱮᱥᱚᱱ ᱛᱷᱤᱭᱮᱴᱟᱨ ᱨᱮ ᱤᱫᱤ ᱨᱮᱱᱟᱜ ᱤᱧ ᱵᱮᱵᱚᱥᱛᱷᱟ ᱦᱚᱴᱚ ᱟᱠᱟᱜᱼᱟ᱾ ᱪᱮᱫ ᱮᱢ ᱞᱟᱹᱭᱮᱜᱼᱟ ᱱᱚᱣᱟ ᱫᱚ ᱟᱢ? ᱪᱮᱫ ᱵᱮᱯᱟᱨ ᱴᱚᱴᱟ? ᱚᱠᱚᱭᱟᱜ ᱮᱠᱥᱤᱰᱮᱱᱴ ᱦᱩᱭ ᱠᱟᱱᱟ? ᱯᱷᱤᱠᱩ, ᱢᱤᱫᱴᱟᱝ ᱯᱟᱜᱽᱞᱤᱡ ᱜᱤᱫᱽᱨᱟᱹ᱾ ᱛᱚ ᱯᱟᱜᱽᱞᱤᱡ ᱜᱤᱫᱽᱨᱟᱹ ᱮᱠᱥᱤᱰᱮᱱᱴ ᱟᱠᱟᱱᱟ, ᱚᱱᱟ ᱠᱷᱟᱹᱛᱤᱨ ᱟᱯᱮ ᱱᱩᱱᱟᱹᱜ ᱯᱮ ᱵᱮᱥᱛᱚᱜ ᱠᱟᱱᱟ ᱪᱮᱫᱟᱜ? ᱵᱟᱝᱟ, ᱢᱟᱱᱮ ᱩᱱᱤ ᱜᱤᱫᱽᱨᱟᱹ ᱴᱟᱜ ᱟᱹᱰᱤ ᱜᱟᱱ ᱞᱮ ᱫᱩᱞᱟᱹᱲᱟᱭᱟ ᱛᱚ᱾ ᱵᱟᱝ, ᱫᱩᱞᱟᱹᱲ ᱫᱚ ᱟᱞᱮ ᱚᱠᱚᱭ ᱦᱚᱸ ᱵᱟᱞᱮ ᱫᱩᱞᱟᱹᱲ ᱟᱠᱚᱣᱟ᱾ ᱯᱷᱤᱠᱩ ᱟᱞᱮ ᱱᱩᱱᱟᱹᱜ ᱫᱤᱱ ᱞᱮ ᱵᱟᱧᱪᱟᱣ ᱫᱚᱦᱚ ᱟᱠᱟᱫᱮᱭᱟ, ᱟᱨ ᱞᱟᱹᱠᱛᱤ ᱯᱟᱲᱟᱜ ᱠᱷᱟᱱ ᱦᱚᱲᱢᱚ ᱨᱮᱱᱟᱜ ᱡᱷᱚᱛᱚ ᱢᱟᱭᱟᱢ ᱮᱢ ᱠᱟᱛᱮ ᱩᱱᱤ ᱞᱮ ᱵᱟᱧᱪᱟᱣ ᱫᱚᱦᱚᱭᱮᱭᱟ᱾ ᱤᱥ, ᱡᱷᱟᱢᱞᱟ ᱱᱤᱛᱚᱜ ᱪᱮᱫ ᱡᱮ ᱪᱤᱠᱟᱹᱜ ᱠᱟᱱᱟ ᱚᱠᱚᱭ ᱵᱟᱲᱟᱭᱟ? ᱪᱮᱫ ᱟᱨᱮ ᱪᱤᱠᱟᱹᱭᱟ? ᱢᱤᱫ ᱧᱤᱫᱟᱹ ᱦᱚᱨ ᱦᱚᱨᱛᱮ ᱫᱟᱬᱟ ᱵᱟᱲᱟᱭᱟ ᱟᱨ ᱯᱷᱤᱠᱩ ᱯᱷᱤᱠᱩ ᱠᱟᱛᱮ ᱨᱟᱜ ᱵᱟᱲᱟᱭᱟ᱾ ᱪᱮᱫᱟᱜ? ᱯᱟᱜᱽᱞᱤ ᱨᱮᱱ ᱫᱚ ᱪᱤᱞᱤ ᱦᱚᱸ ᱵᱟᱹᱱᱩᱜ ᱠᱚᱣᱟ? ᱯᱟᱜᱽᱞᱤ ᱨᱮᱱ ᱟᱨ ᱚᱠᱚᱭ ᱠᱚ ᱛᱟᱦᱮᱱᱟ? ᱩᱱᱤ ᱜᱤᱫᱽᱨᱟᱹ ᱫᱚ ᱪᱮᱫ ᱟᱡᱤᱡ ᱠᱟᱱᱛᱮ? ᱚᱠᱚᱭ ᱥᱟᱲᱟ ᱡᱟᱞᱪᱟᱴᱟ ᱦᱚᱯᱚᱱ ᱪᱚ 5 ᱥᱮᱨᱢᱟ ᱞᱟᱦᱟᱨᱮ ᱢᱤᱫᱴᱟᱝ ᱵᱟᱡᱟᱨ ᱨᱮᱱᱟᱜ ᱵᱮᱜᱽ ᱨᱮ ᱥᱟᱢᱵᱟᱣ ᱠᱟᱛᱮ ᱰᱟᱥᱴᱵᱤᱱ ᱨᱮᱠᱚ ᱪᱟᱯᱟᱫ ᱜᱤᱰᱤ ᱦᱚᱴᱚ ᱠᱟᱫᱮ ᱛᱟᱦᱮᱱ᱾ ᱡᱷᱟᱢᱮᱞᱟ ᱩᱱᱤ ᱵᱟᱧᱪᱟᱣ ᱞᱮᱫᱮᱭᱟᱭ ᱟᱨ ᱟᱞᱮ ᱩᱱᱤ ᱥᱟᱦᱟᱨᱟ ᱞᱮ ᱮᱢ ᱠᱟᱣᱫᱮᱭᱟ᱾ ᱪᱚᱞᱚ, ᱪᱚᱞᱚ, ᱟᱫᱚ ᱵᱟᱵᱚᱱ ᱵᱤᱞᱚᱢᱟ᱾ ᱟᱪᱪᱷᱟ ᱵᱮᱥᱨᱟ ᱥᱟᱦᱮᱵᱽ, ᱟᱹᱰᱤ ᱟᱹᱰᱤ ᱥᱟᱨᱦᱟᱣ ᱯᱟᱴᱮ ᱞᱟᱹᱜᱤᱫ ᱛᱮ᱾ ᱢᱟ ᱮᱱᱠᱷᱟᱱ᱾ ᱰᱟᱠᱛᱟᱨ ᱵᱟᱹᱵᱩ᱾ ᱟᱯᱮ ᱜᱮ ᱪᱮᱫ ᱩᱱᱤ ᱜᱤᱫᱽᱨᱟᱹᱭᱤᱡ ᱟᱯᱱᱟᱨ ᱦᱚᱲ? ᱦᱳᱭ᱾ ᱱᱤᱛᱚᱜ ᱩᱱᱤ ᱪᱮᱫ ᱞᱮᱠᱟ ᱢᱮᱱᱟᱭᱟ? ᱚᱠᱛᱚ ᱡᱟᱹᱱᱤᱡ ᱚᱯᱟᱨᱮᱥᱚᱱ ᱫᱚ ᱦᱩᱭ ᱟᱠᱟᱱᱟ, ᱵᱚᱛᱚᱨᱚᱜ ᱨᱮᱱᱟᱜ ᱪᱮᱫ ᱦᱚᱸ ᱵᱟᱹᱱᱩᱜᱼᱟ᱾ ᱰᱟᱠᱛᱟᱨ ᱥᱟᱦᱮᱵᱽ, ᱜᱤᱫᱽᱨᱟᱹ ᱴᱟᱜ ᱮ ᱵᱮᱥᱚᱜᱼᱟ ᱛᱚ? ᱟᱞᱮᱭᱟᱜ ᱪᱮᱥᱴᱟ ᱨᱮᱫᱚ ᱚᱠᱟ ᱨᱮᱦᱚᱸ ᱵᱟᱞᱮ ᱠᱷᱟᱴᱚᱭᱟ᱾ ᱴᱟᱠᱟ ᱞᱟᱹᱜᱤᱫ ᱫᱚ ᱟᱞᱚᱵᱤᱱ ᱪᱤᱱᱛᱟᱹᱭᱟ ᱰᱟᱠᱛᱟᱨ ᱵᱟᱹᱵᱩ, ᱡᱟᱦᱟᱸ ᱛᱤᱱᱟᱹᱜ ᱴᱟᱠᱟ ᱜᱮ ᱞᱟᱜᱟᱜ ᱟᱞᱮ ᱞᱮ ᱮᱢᱟ᱾ ᱯᱷᱤᱠᱩᱣᱟᱜ ᱴᱨᱤᱴᱢᱮᱱᱴ ᱡᱟᱛᱮ ᱵᱷᱟᱹᱜᱤ ᱞᱮᱠᱟ ᱦᱩᱭᱩᱜ ᱢᱟ᱾ ᱱᱤᱦᱟᱹᱛ ᱦᱩᱭᱩᱜᱼᱟ᱾ ᱟᱪᱪᱷᱟ, ᱜᱩᱰ ᱱᱟᱭᱤᱴ᱾ ᱟᱢ ᱢᱟᱧ ᱢᱮᱛᱟᱫ ᱢᱮ ᱛᱟᱦᱮᱸᱫ ᱥᱚᱡᱷᱮ ᱤᱫᱤ ᱠᱟᱛᱮ ᱱᱟᱹᱭ ᱫᱟᱜ ᱨᱮᱢ ᱪᱟᱯᱟᱫ ᱜᱤᱰᱤ ᱦᱚᱴᱚ ᱠᱟᱭᱟ, ᱟᱨ ᱟᱢᱮᱢ ᱪᱟᱯᱟᱫ ᱜᱤᱰᱤ ᱠᱮᱫᱟ ᱚᱱᱟ ᱰᱟᱥᱴᱵᱤᱱ ᱨᱮ᱾ ᱪᱮᱫ ᱤᱧ ᱪᱤᱠᱟᱹᱭᱟ ᱥᱟᱦᱮᱵᱽ? ᱪᱟᱞᱟᱜ ᱚᱠᱛᱮ ᱦᱚᱨ ᱨᱤᱧ ᱧᱟᱢ ᱠᱮᱫ ᱠᱤᱱᱟ ᱵᱟᱨᱭᱟ ᱢᱟᱛᱟᱞ᱾ ᱡᱩᱫᱤ ᱩᱱᱠᱤᱱ ᱡᱟᱦᱟᱸ ᱞᱮᱠᱟᱛᱤᱧ ᱮᱨᱮᱲ ᱠᱮᱫ ᱠᱤᱱᱟ, ᱟᱨᱦᱚᱸ ᱱᱚᱛᱮ ᱠᱚ ᱥᱮᱴᱮᱨᱱᱟ ᱯᱩᱞᱤᱥ᱾ ᱚᱠᱟ ᱥᱮᱫ ᱤᱧ ᱪᱟᱞᱟᱜᱼᱟ? ᱚᱱᱟᱛᱤᱧ ᱪᱟᱯᱟᱫ ᱜᱤᱰᱤ ᱠᱮᱫᱮᱭᱟ ᱚᱸᱡᱽᱨᱟ ᱜᱟᱰᱟ ᱨᱮ᱾ ᱚᱱᱟ ᱠᱟᱛᱷᱟ ᱤᱧ ᱪᱮᱫᱟᱜ ᱵᱟᱢ ᱵᱟᱲᱟᱭ ᱦᱚᱪᱚ ᱠᱟᱫᱤᱧᱟ? ᱤᱧ ᱫᱚ ᱪᱮᱫ ᱤᱧ ᱵᱟᱲᱟᱭ ᱛᱟᱦᱮᱸᱫ ᱦᱩᱡᱩᱨ, ᱡᱮ ᱩᱱᱤ ᱜᱤᱫᱽᱨᱟᱹ ᱵᱟᱧᱪᱟᱣ ᱜᱮᱭᱟ ᱢᱮᱱᱛᱮ? 1 ᱜᱷᱚᱱᱴᱟ ᱨᱤᱱᱤᱡ ᱜᱤᱫᱽᱨᱟᱹ 2 ᱥᱮᱨ ᱵᱩᱞᱩᱝ ᱮᱢᱟᱛᱮ ᱠᱟᱜᱚᱡᱽ ᱨᱮ ᱯᱚᱴᱚᱢ ᱟᱛᱮᱧ ᱪᱟᱯᱟᱫ ᱜᱤᱰᱤ ᱠᱮᱫᱮᱭᱟ᱾ ᱡᱩᱫᱤ ᱩᱱᱤ ᱵᱟᱧᱪᱟᱣ ᱜᱮᱭᱟᱭ, ᱤᱧ ᱡᱳᱨ ᱠᱟᱛᱮᱧ ᱞᱟᱹᱭᱟ ᱦᱩᱡᱩᱨ, ᱩᱱᱤ ᱥᱟᱞᱟ ᱥᱚᱭᱛᱟᱱᱤᱡ ᱦᱚᱯᱚᱱ ᱠᱟᱱ ᱜᱮᱭᱟᱭ᱾ ᱭᱩ ᱵᱤᱪ! ᱟᱢ ᱫᱚ ᱤᱧᱤᱧ ᱜᱩᱞᱤ ᱜᱚᱡ ᱢᱮᱭᱟ᱾ ᱯᱟᱯ ᱫᱚ ᱚᱠᱚᱭ ᱟᱯᱟᱛ ᱦᱚᱸ ᱵᱟᱭ ᱵᱟᱹᱜᱤᱭᱟ ᱥᱟᱦᱮᱵᱽ᱾ ᱤᱧ ᱦᱚᱧ ᱧᱮᱞᱟ ᱛᱤᱱᱟᱹᱜ ᱦᱩᱲᱩ ᱨᱮ ᱛᱤᱱᱟᱹᱜ ᱪᱟᱣᱞᱮᱜ ᱠᱟᱱᱟ᱾ ᱯᱟᱜᱽᱞᱤ ᱨᱮᱱ ᱟᱨ ᱚᱠᱚᱭ ᱠᱚ ᱛᱟᱦᱮᱱᱟ? ᱩᱱᱤ ᱜᱤᱫᱽᱨᱟᱹ ᱫᱚ ᱪᱮᱫ ᱟᱡᱤᱡ ᱠᱟᱱᱛᱮ? ᱚᱠᱚᱭ ᱥᱟᱲᱟ ᱡᱟᱞᱪᱟᱴᱟ ᱦᱚᱯᱚᱱ ᱪᱚ 5 ᱥᱮᱨᱢᱟ ᱞᱟᱦᱟᱨᱮ ᱢᱤᱫᱴᱟᱝ ᱵᱟᱡᱟᱨ ᱨᱮᱱᱟᱜ ᱵᱮᱜᱽ ᱨᱮ ᱥᱟᱢᱵᱟᱣ ᱠᱟᱛᱮ ᱰᱟᱥᱴᱵᱤᱱ ᱨᱮᱠᱚ ᱪᱟᱯᱟᱫ ᱜᱤᱰᱤ ᱦᱚᱴᱚ ᱠᱟᱫᱮ ᱛᱟᱦᱮᱸᱫ᱾ ᱡᱷᱟᱢᱮᱞᱟ ᱩᱱᱤ ᱵᱟᱧᱪᱟᱣ ᱞᱮᱫᱮᱭᱟ ᱟᱨ ᱟᱞᱮ ᱩᱱᱤ ᱥᱟᱦᱟᱨᱟ ᱞᱮ ᱮᱢ ᱠᱟᱣᱫᱮᱭᱟ᱾ ᱮ ᱴᱩᱱᱤ, ᱛᱤᱱᱟᱹᱜ ᱫᱷᱟᱹᱵᱤᱡ ᱮᱢ ᱚᱞ ᱠᱮᱜᱼᱟ? ᱢᱟᱥᱮᱧ ᱧᱮᱞ ᱛᱟᱢᱟ᱾ ᱨᱚᱱᱚᱲ ᱨᱮᱱᱟᱜ ᱫᱚᱥᱟᱨ ᱯᱮᱡᱽ ᱦᱩᱭᱮᱱᱟ᱾ ᱫᱮᱥᱮ᱾ ᱵᱷᱮᱨᱤ ᱜᱩᱰ᱾ ᱢᱤᱫ ᱠᱟᱯ ᱪᱟ ᱱᱚᱛᱮ ᱢᱮᱥᱮ᱾ 2 ᱜᱷᱚᱱᱴᱟ ᱨᱮ ᱢᱚᱬᱮ ᱠᱟᱯ ᱪᱟ? ᱟᱹᱵᱤᱱ ᱫᱚ ᱢᱤᱫᱴᱟᱝ ᱪᱟ ᱵᱟᱜᱟᱱ ᱵᱮᱱᱟᱣ ᱞᱟᱹᱠᱛᱤ ᱛᱟᱦᱮᱸ ᱠᱟᱱ ᱛᱟᱹᱵᱤᱱᱟ᱾ ᱪᱮᱫ ᱵᱮᱯᱟᱨ? ᱦᱮᱸ? ᱤᱧ ᱫᱚ ᱪᱮᱫ ᱪᱟᱧ ᱥᱟᱵ ᱛᱷᱤᱨ ᱠᱟᱜᱼᱟ? ᱱᱩᱱᱟᱹᱜ ᱦᱮᱣᱮᱨ ᱪᱟ ᱤᱧ ᱫᱚ ᱚᱦᱚᱧ ᱧᱩ ᱠᱮᱭᱟ᱾ ᱦᱮᱣᱮᱨ ᱪᱟ? ᱦᱮᱣᱮᱨᱚᱜᱼᱟ ᱪᱮᱫᱟᱜ? ᱤᱧ ᱢᱟ ᱪᱤᱱᱤ ᱮᱢ ᱠᱟᱛᱮ ᱜᱮᱛᱚᱧ ᱵᱮᱱᱟᱣ ᱟᱠᱟᱫᱼᱟ᱾ ᱢᱟᱹᱱᱢᱤᱭᱟᱜ ᱢᱚᱪᱟ ᱠᱟᱛᱷᱟ ᱨᱮ ᱥᱤᱵᱤᱞ ᱡᱩᱫᱤ ᱵᱟᱝ ᱛᱟᱦᱮᱱᱟ, ᱮᱱᱠᱷᱟᱱ ᱛᱤ ᱨᱮᱱᱟᱜ ᱪᱟ ᱦᱚᱸ ᱦᱮᱣᱮᱨᱚᱜᱼᱟ᱾ ᱥᱟᱹᱨᱤ ᱥᱮ ᱪᱮᱛᱟ? ᱛᱚᱵᱮ ᱪᱮᱫ ᱵᱟᱲᱟᱭᱟᱵᱤᱱ ᱥᱟᱨ, ᱦᱮᱲᱮᱢ ᱥᱤᱵᱤᱞ ᱡᱚᱢ ᱞᱟᱹᱜᱤᱫ ᱛᱮᱠᱷᱟᱱ ᱫᱚ ᱞᱟᱦᱟ ᱦᱤᱡᱩᱜ ᱦᱩᱭᱩᱜ ᱛᱟᱵᱤᱱᱟ᱾ ᱚᱱᱟ ᱪᱤᱭᱟᱹᱨ ᱨᱮ ᱫᱩᱲᱩᱵ ᱠᱟᱛᱮ ᱫᱚ ᱵᱟᱝ ᱧᱟᱢᱚᱜᱼᱟ, ᱵᱩᱡᱷᱟᱹᱣ ᱠᱮᱜᱼᱟ ᱵᱤᱱ? ᱚᱠᱟ ᱥᱮᱱ ᱞᱟᱦᱟ ᱪᱟᱞᱟᱣ ᱦᱩᱭᱩᱜᱼᱟ, ᱚᱱᱟ ᱢᱟ ᱵᱟᱹᱧ ᱵᱟᱲᱟᱭᱟ᱾ ᱥᱚᱡᱷᱮ, ᱮᱠᱫᱚᱢ ᱥᱚᱡᱷᱮ, ᱢᱩ ᱥᱚᱡᱷᱮ ᱥᱚᱡᱷᱮ᱾ ᱚᱱᱟ ᱠᱚᱨᱮ ᱫᱚ ᱵᱟᱹᱱᱩᱜ ᱤᱧᱟ᱾ ᱯᱷᱟᱜ ᱢᱮᱱᱛᱮ ᱧᱩᱨ ᱡᱚᱝᱟ, ᱦᱮᱸ? ᱧᱩᱨ ᱠᱟᱛᱮ ᱩᱰᱩᱞ ᱰᱩᱵᱩᱞ ᱦᱩᱭᱩᱜ ᱛᱟᱵᱤᱱᱟ᱾ ᱟᱨᱦᱚᱸ ᱯᱷᱚᱴᱮᱞᱚᱜ ᱦᱩᱭᱩᱜ ᱛᱟᱵᱤᱱᱟ᱾ ᱟᱨᱦᱚᱸ ᱱᱚᱣᱟ ᱛᱤ ᱛᱮᱜᱮ ᱦᱮᱣᱮᱨ ᱪᱟ ᱧᱩ ᱦᱩᱭᱩᱜ ᱛᱟᱵᱤᱱᱟ᱾ ᱵᱩᱡᱷᱟᱹᱣ ᱠᱮᱜᱼᱟ ᱵᱤᱱ? ᱵᱟᱵᱟ! ᱦᱟᱭ ᱢᱮ, ᱦᱟᱭ ᱢᱮ᱾ ᱟᱹᱰᱤ ᱜᱟᱱ ᱛᱚᱢ ᱞᱟᱹᱭ ᱞᱮᱜᱼᱟ, ᱯᱷᱟᱥᱴ ᱠᱞᱟᱥ ᱤᱧ ᱧᱟᱢ ᱞᱮᱠᱷᱟᱱ ᱵᱞᱟᱝ ᱪᱮᱠ ᱮᱢ ᱤᱢᱟᱹᱧᱟ᱾ ᱫᱮ, ᱠᱷᱟᱹᱞᱤ ᱯᱷᱟᱥᱴ ᱠᱞᱟᱥ ᱫᱚ ᱵᱟᱝ, ᱯᱷᱟᱥᱴ ᱠᱞᱟᱥ ᱥᱮᱠᱮᱱᱰ ᱠᱟᱹᱱᱟᱹᱧ᱾ ᱟᱨᱮ ᱵᱟᱯ ᱨᱮ, ᱱᱚᱣᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ᱾ ᱚᱠᱚᱭᱤᱡ ᱦᱚᱯᱚᱱ ᱮᱨᱟ ᱠᱟᱱᱟᱭ, ᱧᱮᱞ ᱦᱩᱭᱩᱜᱼᱟ ᱛᱚ᱾ ᱵᱟᱵᱟ, ᱵᱟᱵᱟ, ᱤᱧ ᱠᱟᱹᱴᱤᱡ ᱜᱟᱛᱮ ᱠᱚ ᱥᱟᱞᱟᱜ ᱤᱧ ᱧᱮᱯᱮᱞ ᱦᱮᱡ ᱞᱮᱱ ᱜᱮ᱾ ᱛᱮᱦᱮᱧ ᱫᱚ ᱟᱞᱮ ᱡᱷᱚᱛᱚ ᱦᱚᱲ ᱢᱤᱫ ᱠᱟᱛᱮ ᱞᱮ ᱥᱮᱞᱤᱵᱨᱮᱴᱟ᱾ ᱥᱮᱞᱤᱵᱨᱮᱴ ᱟᱯᱮ? ᱴᱷᱤᱠ ᱜᱮᱭᱟ, ᱮᱱᱠᱷᱟᱱ ᱢᱟᱨᱚᱛᱤ ᱤᱫᱤ ᱢᱮ᱾ ᱛᱷᱮᱝᱠᱥ ᱵᱟᱵᱟ᱾ ᱟᱨᱮ ᱴᱩᱱᱤ, ᱫᱮᱞᱟ᱾ ᱴᱟᱴᱠᱟ ᱨᱮᱸᱜᱮᱡ ᱦᱚᱲᱟᱜ ᱠᱩᱢᱵᱟᱹ ᱨᱮ ᱤᱧᱟᱜ ᱛᱚᱞᱟᱥ? ᱞᱟᱹᱭᱟᱹᱧ ᱪᱮᱫᱟᱜ? ᱵᱟᱢ ᱞᱟᱹᱭᱟ? ᱪᱮᱫ ᱩᱱᱟᱹᱜ ᱞᱟᱹᱠᱛᱤ? ᱞᱟᱹᱠᱛᱤ ᱢᱟ ᱱᱤᱦᱟᱹᱛᱤ ᱛᱟᱦᱮᱸ ᱠᱟᱱᱟ, ᱟᱨ ᱢᱮᱱᱟᱜ ᱦᱚᱸ ᱢᱮᱱᱟᱜᱼᱟ, ᱟᱨ ᱦᱟᱯᱮᱱ ᱫᱤᱱ ᱨᱮᱦᱚᱸ ᱛᱟᱦᱮᱱᱟ᱾ ᱢᱮᱱᱠᱷᱟᱱ ᱚᱱᱟ ᱢᱟᱛᱚ ᱞᱟᱹᱭ ᱵᱟᱝ ᱜᱟᱱᱚᱜᱼᱟ᱾ ᱟᱨᱮ ᱵᱟ, ᱞᱟᱹᱠᱛᱤ ᱠᱷᱟᱹᱛᱤᱨ ᱤᱧ ᱴᱷᱮᱱᱮᱢ ᱦᱮᱡ ᱟᱠᱟᱱᱟ, ᱟᱨᱦᱚᱸ ᱞᱟᱹᱭ ᱵᱟᱝ ᱜᱟᱱᱚᱜᱼᱟ? ᱜᱤᱫᱽᱨᱟᱹ ᱠᱟᱱᱟᱢ, ᱜᱤᱫᱽᱨᱟᱹ ᱞᱮᱠᱟ ᱛᱟᱦᱮᱱ ᱢᱮ᱾ ᱡᱷᱚᱛᱚ ᱠᱟᱛᱷᱟ ᱵᱟᱲᱟᱭ ᱞᱟᱹᱜᱤᱫ ᱩᱱᱟᱹᱜ ᱞᱟᱞᱚᱪ ᱛᱟᱢ ᱪᱮᱫᱟᱜ? ᱦᱚᱧᱦᱟᱨᱤᱧ ᱦᱟᱲᱟᱢᱤᱧ ᱦᱟᱱᱦᱟᱨ ᱛᱮᱫ ᱵᱩᱰᱷᱤ ᱦᱮᱡ ᱮᱱᱟᱭ ᱥᱮ ᱪᱮᱛᱟ? ᱮᱭ, ᱟᱹᱰᱤ ᱡᱳᱨᱮᱢ ᱨᱟᱹᱜᱤᱜ ᱠᱟᱱᱟ ᱵᱟᱥᱮ? ᱟᱪᱪᱷᱟ, ᱮᱱᱠᱷᱟᱱᱤᱧ ᱞᱟᱹᱭᱟᱢ ᱠᱟᱱᱟ, ᱦᱳᱭ ᱥᱮ? ᱠᱟᱛᱷᱟ ᱦᱩᱭᱩᱜ ᱠᱟᱱᱟ, ᱱᱩᱱᱟᱹᱜ ᱫᱤᱱ ᱟᱢᱟᱜ ᱜᱚᱥᱚ ᱢᱮᱫᱦᱟ ᱵᱟᱝ ᱧᱮᱞ ᱠᱟᱛᱮ ᱵᱟᱹᱧ ᱛᱟᱦᱮᱸ ᱫᱟᱲᱮᱭᱟᱜ ᱠᱟᱱ ᱛᱟᱦᱮᱱ᱾ ᱚᱱᱟᱛᱮ ᱟᱢ ᱧᱮᱧᱮᱞ ᱞᱟᱹᱜᱤᱫ ᱤᱧ ᱫᱟᱹᱲ ᱟᱹᱜᱩ ᱟᱠᱟᱫᱼᱟ᱾ ᱡᱟᱦᱟᱱᱟᱜ ᱮᱢ ᱵᱩᱡᱷᱟᱹᱣ ᱞᱮᱜᱼᱟ? ᱚᱱᱟ ᱢᱟ ᱵᱷᱟᱹᱜᱤ ᱴᱷᱤᱠᱤᱧ ᱵᱩᱡᱷᱟᱹᱣ ᱫᱟᱲᱮᱭᱟᱜ ᱠᱟᱱ ᱜᱮᱭᱟ᱾ ᱱᱩᱱᱟᱹᱜ ᱧᱤᱫᱟᱹ ᱫᱷᱟᱹᱵᱤᱡ ᱫᱚ ᱚᱠᱟᱨᱮᱢ ᱛᱟᱦᱮᱸ ᱠᱟᱱᱟ? ᱪᱮᱫᱟᱜ? ᱫᱤᱵᱮᱱᱫᱩ ᱛᱟᱠᱚ ᱚᱲᱟᱜ ᱨᱮ ᱱᱮᱣᱛᱟ ᱛᱟᱦᱮᱸ ᱠᱟᱱᱟ᱾ ᱟᱭᱳ ᱢᱟᱧ ᱞᱟᱹᱭ ᱦᱚᱴᱚ ᱟᱫᱮ ᱛᱟᱦᱮᱱ᱾ ᱥᱟᱹᱜᱟᱹᱭ ᱫᱚ ᱮᱱᱠᱷᱟᱱ ᱟᱹᱰᱤ ᱥᱩᱨ ᱥᱩᱯᱩᱨᱮᱢ ᱟᱹᱜᱩ ᱟᱠᱟᱫᱼᱟ᱾ ᱧᱩᱛᱩᱢ ᱟᱛᱮ ᱜᱮᱢ ᱦᱚᱦᱚᱣᱟᱭ ᱠᱟᱱᱟ ᱛᱚᱵᱮ᱾ ᱵᱟᱵᱟ, ᱢᱤᱫᱴᱟᱝ ᱠᱟᱛᱷᱟ ᱵᱩᱴᱟᱹ ᱵᱩᱴᱟᱹᱧ ᱞᱟᱹᱭ ᱥᱚᱫᱚᱨᱮᱜᱼᱟ᱾ ᱟᱹᱞᱤᱧ ᱫᱚ ᱟᱹᱰᱤ ᱩᱥᱟᱹᱨᱟ ᱞᱤᱧ ᱵᱟᱯᱞᱟᱜ ᱠᱟᱱᱟ᱾ Shut up! ᱟᱢᱟᱜ ᱩᱱᱟᱹᱜ ᱛᱟᱢ ᱥᱟᱦᱚᱥ, ᱤᱧ ᱥᱟᱢᱟᱝ ᱨᱮ ᱛᱤᱸᱜᱩ ᱠᱟᱛᱮ ᱱᱚᱝᱠᱟᱱ ᱠᱟᱛᱷᱟᱢ ᱞᱟᱹᱭ ᱫᱟᱲᱮᱭᱟᱜ ᱠᱟᱱᱟ? ᱞᱟᱡᱟᱣ ᱵᱟᱢ ᱵᱩᱡᱷᱟᱹᱣᱮᱜᱼᱟ? ᱵᱟᱝ, ᱤᱧ ᱱᱟᱥᱮᱱᱟᱜ ᱦᱚᱸ ᱞᱟᱡᱟᱣ ᱵᱟᱹᱧ ᱵᱩᱡᱷᱟᱹᱣᱮᱜᱼᱟ᱾ ᱤᱧ ᱠᱟᱹᱭ ᱢᱟ ᱫᱚ ᱵᱟᱹᱧ ᱠᱟᱹᱭᱮᱜᱼᱟ᱾ ᱫᱤᱵᱮᱱᱫᱩ ᱵᱷᱟᱹᱜᱤ ᱥᱠᱚᱞᱟᱨ, ᱩᱱᱤᱭᱟᱜ ᱵᱨᱟᱭᱤᱴ ᱯᱷᱤᱭᱩᱪᱟᱨ ᱢᱮᱱᱟᱜ ᱛᱟᱭᱟ᱾ Stop it! ᱛᱮᱦᱮᱧ ᱠᱷᱚᱱᱟᱜ ᱤᱧᱟᱹᱜ ᱯᱟᱨᱢᱤᱥᱚᱱ ᱪᱷᱟᱲᱟ ᱚᱠᱟ ᱛᱮᱦᱚᱸ ᱵᱟᱢ ᱥᱮᱱ ᱫᱟᱲᱮᱭᱟᱜᱼᱟ᱾ ᱦᱚᱭᱛᱚ ᱤᱧ ᱚᱲᱟᱜ ᱠᱷᱚᱱ ᱵᱟᱨᱦᱮ ᱥᱮᱱ ᱵᱟᱹᱧ ᱥᱮᱱ ᱫᱟᱲᱮᱭᱟᱜᱼᱟ, ᱛᱚᱵᱮ ᱵᱟᱲᱟᱭ ᱫᱚᱦᱚ ᱠᱟᱜ ᱢᱮ, ᱴᱩᱱᱤ ᱵᱮᱥᱨᱟ ᱟᱹᱰᱤ ᱫᱤᱱ ᱢᱟᱲᱟᱝ ᱨᱮ ᱴᱩᱱᱤ ᱢᱟᱱᱰᱤ ᱠᱟᱱᱟᱭ, ᱟᱡᱤᱡ ᱚᱱᱛᱚᱨ ᱨᱤᱱᱤᱡ ᱡᱤᱣᱤ ᱵᱚᱸᱜᱟ ᱥᱟᱹᱠᱷᱤ ᱫᱚᱦᱚ ᱠᱟᱛᱮ᱾ ᱮᱭ, ᱪᱮᱫ ᱩᱱᱟᱹᱜ ᱮᱢ ᱩᱭᱦᱟᱹᱨᱮᱜᱼᱟ? ᱴᱩᱱᱤ, ᱤᱧᱟᱹᱜ ᱢᱚᱱᱮ ᱦᱩᱭᱩᱜ ᱠᱟᱱᱟ ᱡᱟᱹᱱᱤᱡ ᱠᱷᱟᱱ ᱟᱞᱟᱝ ᱞᱟᱝ ᱵᱷᱩᱞ ᱟᱠᱟᱫᱼᱟ᱾ ᱵᱷᱩᱞ? ᱪᱮᱫ ᱮᱢ ᱢᱮᱱ ᱠᱮᱜᱼᱟ? ᱟᱞᱟᱝ ᱫᱚᱞᱟᱝ ᱵᱷᱩᱞ ᱟᱠᱟᱫᱼᱟ? ᱠᱟᱛᱷᱟ ᱣᱤᱛᱷᱰᱨᱚᱭ ᱛᱟᱢ, ᱟᱨ ᱵᱟᱝᱠᱷᱟᱱ᱾ ᱟᱦᱟ, ᱤᱧᱟᱹᱜ ᱠᱟᱛᱷᱟ ᱠᱟᱹᱴᱤᱡ ᱟᱸᱡᱚᱢ ᱞᱮᱢ᱾ ᱱᱚᱣᱟ ᱦᱚᱸᱛᱚ ᱵᱮᱥ ᱴᱷᱤᱠᱮᱢ ᱵᱟᱲᱟᱭ ᱜᱮᱭᱟ, ᱛᱤ ᱠᱟᱹᱴᱩᱵ ᱠᱷᱟᱹᱱᱰᱨᱟᱹ ᱠᱟᱛᱮ ᱡᱟᱸᱜᱟ ᱨᱮ ᱡᱩᱲᱟᱹᱭ ᱫᱚ ᱵᱟᱝ ᱜᱟᱱᱚᱜᱼᱟ᱾ ᱚᱱᱟ ᱫᱚ ᱦᱚᱭᱛᱳ ᱡᱩᱲᱟᱹᱭ ᱵᱟᱝ ᱜᱟᱱᱚᱜᱼᱟ, ᱢᱮᱱᱠᱷᱟᱱ ᱵᱟᱵᱟ ᱡᱩᱫᱤ ᱟᱞᱟᱝᱟᱜ ᱵᱟᱯᱞᱟ ᱵᱟᱭ ᱢᱟᱱᱟᱣ ᱵᱟᱛᱟᱣᱟ, ᱟᱢᱟᱜ ᱚᱱᱟ ᱨᱟᱹᱯᱩᱫ ᱠᱩᱸᱵᱟᱹ ᱚᱲᱟᱜ ᱨᱮ ᱱᱩᱭ ᱴᱩᱱᱤ ᱢᱟᱱᱰᱤᱭᱟᱜ ᱪᱮᱫ ᱮᱴᱠᱮᱴᱚᱬᱮ ᱦᱚᱸ ᱵᱟᱝ ᱦᱩᱭᱩᱜᱼᱟ᱾ ᱡᱤᱭᱚᱱ ᱫᱚ ᱠᱷᱟᱹᱞᱤ ᱠᱩᱠᱢᱩ ᱥᱩᱢᱩᱝ ᱫᱚ ᱵᱟᱝ ᱠᱟᱱᱟ ᱴᱩᱱᱤ᱾ ᱟᱹᱰᱤ ᱠᱮᱴᱮᱡ ᱟᱱᱟᱴ ᱮᱴᱠᱮᱴᱚᱬᱮ ᱥᱟᱢᱟᱝ ᱨᱮ ᱛᱤᱸᱜᱩ ᱫᱟᱲᱮᱭᱟᱜ ᱟᱢ ᱛᱚ? ᱱᱤᱦᱟᱹᱛᱤᱧ ᱛᱤᱸᱜᱩ ᱫᱟᱲᱮᱭᱟᱜᱼᱟ ᱫᱤᱯᱮᱱᱫᱩ᱾ ᱟᱨ ᱫᱟᱲᱮᱭᱟᱜ ᱠᱷᱟᱹᱛᱤᱨ ᱜᱮᱛᱚ ᱵᱟᱵᱟ ᱡᱷᱚᱛᱚᱣᱟᱜ ᱞᱟᱦᱟᱛᱤᱧ ᱵᱟᱰᱟᱭ ᱦᱚᱪᱚ ᱟᱠᱟᱫᱮᱭᱟ᱾ ᱤᱧᱤᱧ ᱵᱟᱰᱟᱭᱟ, ᱟᱢ ᱵᱟᱵᱟ ᱟᱞᱟᱝᱟᱜ ᱱᱚᱣᱟ ᱵᱟᱯᱞᱟ ᱛᱤᱥ ᱦᱚᱸ ᱵᱟᱭ ᱵᱟᱛᱟᱣ ᱫᱟᱲᱮᱭᱟᱜᱼᱟ᱾ ᱨᱮᱸᱜᱮᱡ ᱟᱨ ᱠᱤᱥᱟᱹᱬ ᱦᱚᱲᱟᱜ ᱯᱷᱟᱨᱟᱠ ᱫᱚ ᱚᱠᱟᱨᱮ, ᱩᱱᱤ ᱵᱷᱟᱹᱜᱤ ᱴᱷᱤᱠᱮ ᱵᱟᱰᱟᱭᱟ᱾ ᱤᱧ ᱫᱚ ᱟᱢᱤᱧ ᱫᱩᱞᱟᱹᱲ ᱠᱟᱜ ᱢᱮᱭᱟ ᱤᱧᱟᱹᱜ ᱚᱱᱛᱚᱨ ᱛᱮ᱾ ᱤᱧ ᱢᱟᱛᱚ ᱤᱠᱷᱟᱹᱱ ᱨᱮᱸᱜᱮᱡ ᱠᱤᱥᱟᱹᱬ ᱢᱟᱛᱚ ᱛᱤᱥ ᱦᱚᱸ ᱵᱟᱹᱧ ᱛᱩᱞᱟᱹ ᱡᱚᱠᱷᱟ ᱟᱠᱟᱫᱼᱟ᱾ ᱵᱟᱲᱟᱭ ᱜᱤᱭᱟᱹᱧ ᱴᱩᱱᱤ, ᱚᱱᱟ ᱠᱷᱟᱹᱛᱤᱨ ᱜᱮᱛᱚᱧ ᱵᱚᱛᱚᱨᱚᱜᱼᱟ᱾ ᱯᱟᱞᱮ ᱡᱟᱦᱟᱸ ᱛᱤᱥᱚᱜ ᱟᱢᱤᱧ ᱟᱫ ᱮᱢᱟᱱ ᱢᱮᱭᱟ᱾ ᱟᱥᱚᱞᱮ ᱟᱞᱮ ᱨᱮᱸᱜᱮᱡ ᱦᱚᱲ ᱡᱮ ᱱᱩᱱᱟᱹᱜ ᱞᱮ ᱱᱤᱫᱷᱟᱹᱱ ᱜᱮᱭᱟ᱾ ᱟᱨ ᱢᱤᱫ ᱠᱟᱛᱷᱟ ᱦᱚᱸ ᱟᱞᱚᱢ ᱨᱚᱲᱟ᱾ ᱟᱢ ᱫᱚ ᱠᱷᱟᱹᱞᱤᱢ ᱤᱧᱤᱡ ᱠᱟᱱᱟ, ᱟᱨ ᱡᱟᱭᱡᱩᱜᱽ ᱤᱧᱤᱡ ᱠᱟᱛᱮ ᱜᱮᱢ ᱛᱟᱦᱮᱱᱟ᱾ ᱱᱚᱜᱼᱚᱭ ᱥᱟᱵ ᱢᱮ, ᱴᱤᱰᱟᱹᱜ ᱟᱹᱧ ᱢᱮ᱾ ᱡᱚᱛᱚ ᱞᱮᱠᱟᱱ ᱥᱩᱠ ᱫᱩᱠ ᱨᱮ ᱟᱢ ᱥᱩᱨ ᱨᱤᱧ ᱛᱟᱦᱮᱸ ᱫᱟᱲᱮᱭᱟᱜ ᱢᱟ, ᱚᱱᱟ ᱨᱮᱱᱟᱜ ᱟᱹᱭᱫᱟᱹᱨ ᱤᱢᱟᱹᱧ ᱢᱮ ᱫᱤᱯᱮᱱᱫᱩ᱾ ᱴᱩᱱᱤ, ᱮ ᱴᱩᱱᱤ, ᱵᱮᱨᱮᱫ ᱢᱮ᱾ 4ᱴᱟ ᱵᱟᱡᱟᱣ ᱠᱟᱱᱟ᱾ ᱦᱟᱱᱮ 1ᱴᱟ ᱠᱷᱚᱱᱟᱜ ᱞᱟᱝ ᱜᱤᱛᱤᱡ ᱟᱠᱟᱱᱟ᱾ ᱵᱮᱨᱮᱫ ᱢᱮ᱾ ᱵᱟᱡᱟᱣ ᱦᱚᱪᱚᱱᱤ᱾ ᱟᱹᱞᱤᱧ ᱫᱚᱞᱤᱧ ᱵᱟᱯᱞᱟ ᱟᱠᱟᱱᱟ ᱢᱩᱱᱫᱽᱨᱤ ᱨᱮ᱾ ᱢᱩᱫᱽᱨᱤ ᱨᱮ? ᱵᱤᱠᱨᱚᱢ ᱵᱮᱥᱨᱟᱭᱤᱡ ᱦᱚᱯᱚᱱ ᱮᱨᱟᱛᱟᱜ ᱵᱟᱯᱞᱟ ᱢᱩᱫᱽᱨᱤ ᱨᱮ? ᱱᱚᱣᱟ ᱵᱟᱯᱞᱟ ᱤᱧ ᱫᱚ ᱵᱟᱹᱧ ᱵᱟᱛᱟᱣᱟ᱾ ᱟᱢᱮᱢ ᱢᱟᱱᱟᱣ ᱵᱟᱛᱟᱣᱟ ᱥᱮ ᱵᱟᱢ ᱢᱟᱱᱟᱣ ᱵᱟᱛᱟᱣᱟ, ᱚᱱᱟᱛᱮ ᱴᱩᱱᱤ ᱢᱟᱱᱰᱤᱭᱟᱜ ᱪᱮᱫ ᱦᱚᱸ ᱵᱟᱝ ᱠᱷᱤᱛᱤᱜ ᱛᱟᱭᱟ᱾ ᱦᱳᱣᱟᱴ? ᱛᱮᱦᱮᱧ ᱠᱷᱚᱱᱟᱜ ᱟᱢᱟᱜ ᱵᱟᱦᱨᱮ ᱥᱮᱱ ᱪᱟᱞᱟᱜ ᱫᱚ ᱮᱠᱮᱵᱟᱨᱮ ᱵᱚᱱᱫ᱾ ᱧᱮᱞᱮᱜ ᱟᱹᱧ ᱩᱱᱤ ᱨᱟᱥᱠᱮᱞ ᱥᱟᱞᱟᱜ ᱟᱢ ᱪᱮᱫ ᱞᱮᱠᱟᱨᱮᱢ ᱧᱟᱯᱟᱢ ᱠᱟᱱᱟ᱾ ᱫᱤᱵᱮᱱᱫᱩ ᱜᱟᱯᱟ ᱵᱟᱫ ᱢᱮᱭᱟᱝ ᱟᱢ ᱴᱷᱮᱱᱮ ᱦᱤᱡᱩᱜ ᱠᱟᱱᱟ᱾ ᱟᱨ ᱱᱚᱣᱟ ᱜᱮ ᱡᱩᱫᱤ ᱟᱢᱟᱜ ᱢᱩᱪᱟᱹᱫ ᱠᱟᱛᱷᱟ ᱠᱟᱱᱟ, ᱮᱱᱠᱷᱟᱱ ᱟᱸᱡᱚᱢ ᱫᱚᱦᱚ ᱠᱟᱜ ᱢᱮ, ᱤᱱᱟᱹ ᱦᱤᱞᱳᱜ ᱜᱮ ᱱᱚᱣᱟ ᱚᱲᱟᱜ ᱠᱷᱚᱱᱟᱜ ᱡᱟᱭᱡᱩᱜᱽ ᱞᱟᱹᱜᱤᱫ ᱤᱧ ᱩᱰᱩᱠ ᱪᱟᱞᱟᱜᱼᱟ᱾ ᱢᱮᱭᱟᱝ? ᱢᱮᱭᱟᱝ? ᱜᱟᱯᱟ ᱥᱮᱛᱟᱜ ᱵᱮᱲᱟ ᱨᱟᱠᱟᱵ ᱫᱚ ᱫᱤᱵᱮᱱᱫᱩ ᱢᱟᱱᱰᱤ ᱟᱫᱚ ᱵᱟᱝ ᱧᱮᱞ ᱦᱩᱭᱩᱜ ᱛᱟᱭᱟ᱾ ᱱᱟᱦᱟᱜ ᱥᱟᱵ ᱵᱤᱱ 20,000 ᱴᱟᱠᱟ᱾ ᱦᱮᱸ, ᱱᱩᱱᱟᱹᱜ ᱧᱤᱫᱟᱹ ᱵᱤᱱ ᱦᱚᱦᱚᱣᱟᱫ ᱞᱮᱭᱟ, ᱱᱚᱜᱼᱚ ᱱᱚᱣᱟ ᱡᱟᱹᱨᱩᱲᱟᱱ ᱠᱟᱹᱢᱤ? ᱦᱮᱸ, ᱠᱟᱹᱢᱤ ᱫᱚ ᱛᱮᱦᱮᱧ ᱧᱤᱫᱟᱹ ᱵᱷᱤᱛᱤᱨ ᱨᱮᱜᱮ ᱠᱚᱨᱟᱣ ᱦᱩᱭᱩᱜᱼᱟ᱾ ᱤᱧᱟᱹᱜ ᱰᱤᱠᱥᱱᱟᱨᱤ ᱨᱮ ᱜᱟᱯᱟ ᱞᱮᱠᱟᱱᱟᱜ ᱚᱱᱠᱟᱱᱟᱜ ᱠᱟᱛᱷᱟ ᱜᱮ ᱵᱟᱹᱱᱩᱜ ᱟᱱᱟ᱾ ᱫᱤᱵᱮᱱᱫᱩ ᱫᱟ ᱟᱹᱵᱤᱱᱮ ᱵᱞᱮᱠᱢᱮᱞᱮᱫ ᱵᱤᱱᱟ, ᱱᱚᱣᱟ ᱠᱟᱛᱷᱟᱴᱟᱜ ᱟᱸᱡᱚᱢ ᱡᱚᱝ ᱚᱠᱟ ᱞᱮᱠᱟ ᱪᱚ ᱵᱩᱡᱷᱟᱹᱜ ᱠᱟᱱᱟ᱾ ᱫᱷᱩᱥ ᱥᱟᱲᱟ, ᱛᱮᱦᱮᱧ ᱜᱟᱯᱟ ᱫᱚ ᱚᱠᱚᱭ ᱥᱟᱲᱟ ᱦᱚᱸ ᱟᱞᱚᱢ ᱵᱤᱥᱥᱟᱹᱥᱟᱭᱟ᱾ ᱴᱷᱤᱠ ᱜᱮᱭᱟ ᱵᱮᱥᱨᱟ ᱥᱟᱦᱮᱵᱽ, ᱛᱮᱦᱮᱧ ᱧᱤᱫᱟᱹ ᱵᱷᱤᱛᱤᱨ ᱨᱮᱜᱮ ᱠᱟᱹᱢᱤ ᱫᱚ ᱦᱩᱭᱩᱜᱼᱟ᱾ ᱠᱟᱹᱴᱤᱡ ᱨᱟᱣᱟᱞ ᱫᱷᱟᱨᱟ ᱯᱮ ᱠᱟᱹᱢᱤᱭᱟ᱾ ᱨᱟᱣᱟᱞ ᱵᱮᱯᱟᱨ ᱛᱚ, ᱦᱟᱢᱟᱞ ᱞᱮᱱᱠᱷᱟᱱ ᱵᱟᱭ ᱥᱟᱢᱵᱲᱟᱣ ᱫᱟᱲᱮᱭᱟᱜᱼᱟ᱾ ᱦᱮᱸ, ᱦᱮᱸ, ᱨᱟᱣᱟᱞ ᱧᱚᱜ ᱜᱮ ᱦᱟᱸᱜ ᱞᱮ ᱠᱟᱹᱢᱤᱭᱟ᱾ ᱪᱚᱞᱚ ᱡᱚᱱᱟ᱾ ᱦᱮᱸ, ᱪᱚᱞᱚ᱾ Good night. ᱪᱮᱫ ᱭᱟ ᱦᱤᱨᱳ, ᱥᱤᱸᱜᱟᱹᱲ ᱥᱟᱸᱜᱷᱟᱨᱤᱭᱟᱹ, ᱢᱟᱞ ᱴᱟᱞ ᱪᱮᱫ ᱢᱮᱱᱟᱜ ᱩᱰᱩᱠ ᱢᱮᱥᱮ᱾ ᱟᱨᱮ ᱴᱚᱴᱟ, ᱟᱯᱮ ᱨᱟᱥᱛᱟ ᱨᱮ ᱟᱯᱮ ᱯᱮ ᱪᱤᱱᱛᱟᱹᱭᱮᱜᱼᱟ? ᱤᱧ ᱫᱚ ᱟᱯᱮ ᱫᱤᱵᱮᱱᱫᱩ ᱫᱟ ᱠᱟᱹᱱᱟᱹᱧ᱾ ᱳᱭᱟ ᱥᱟᱲᱟ, ᱟᱞᱮ ᱜᱮᱛᱚ ᱞᱮ ᱪᱷᱤᱱᱛᱟᱹᱭ ᱠᱚᱣᱟ, ᱟᱨ ᱚᱸᱰᱮ ᱫᱟᱫᱟᱢ ᱫᱮᱠᱷᱟᱜ ᱠᱟᱱᱟ᱾ ᱮᱸᱜᱟᱛ ᱦᱩᱭ ᱠᱟᱛᱮ ᱤᱧᱤᱡ ᱜᱤᱫᱽᱨᱟᱹ ᱵᱟᱨ ᱵᱟᱨ ᱢᱤᱫᱴᱟᱝ ᱠᱟᱛᱷᱟ ᱵᱟᱹᱧ ᱞᱟᱹᱭ ᱫᱟᱲᱮᱭᱟᱭ ᱠᱟᱱᱟ᱾ ᱞᱟᱡᱟᱣ ᱛᱮ ᱠᱩᱲᱤ ᱜᱤᱫᱽᱨᱟᱹ ᱴᱷᱮᱱ ᱢᱮᱫ ᱦᱚᱸ ᱵᱟᱹᱧ ᱫᱮᱠᱷᱟᱣ ᱫᱟᱲᱮᱭᱟᱜ ᱠᱟᱱᱟ᱾ ᱱᱚᱜᱼᱚᱭ ᱡᱮ ᱦᱟᱸᱜ ᱟᱢᱤᱡ ᱠᱩᱲᱤ ᱜᱤᱫᱽᱨᱟᱹ ᱰᱟᱺᱜᱩᱣᱟᱹ ᱛᱮ ᱮᱸᱜᱟᱛᱚᱜᱼᱟᱭ, ᱩᱱ ᱫᱚ ᱦᱟᱸᱜ ᱞᱟᱡᱟᱣ ᱮᱢ ᱫᱚᱦᱚ ᱛᱟᱢᱟ ᱚᱠᱟᱨᱮ? ᱱᱤᱭᱟᱹ ᱛᱟᱭᱚᱢ ᱠᱷᱚᱱ ᱫᱚ ᱟᱢ ᱜᱮ ᱵᱩᱡᱷᱟᱹᱣ ᱮᱢ, ᱤᱧ ᱫᱚ ᱟᱫᱚᱧ ᱚᱦᱚ ᱠᱮᱭᱟ᱾ ᱥᱟᱹᱨᱤ ᱥᱮ ᱪᱮᱛᱟ? ᱪᱮᱫᱟᱜ? ᱪᱮᱫ ᱮ ᱞᱟᱹᱭ ᱠᱟᱜᱼᱟ ᱟᱢᱤᱡ ᱠᱩᱲᱤ ᱜᱤᱫᱽᱨᱟᱹ? ᱰᱚᱠᱴᱚᱨ ᱴᱷᱮᱱ ᱪᱮᱛᱟᱭ ᱞᱟᱹᱭ ᱠᱟᱜᱼᱟ, ᱚᱯᱟᱨᱮᱥᱚᱱ ᱨᱮᱭᱟᱜ ᱡᱩᱫᱤ ᱠᱚ ᱨᱤᱠᱟᱹᱭᱟ, ᱤᱠᱷᱟᱹᱱ ᱯᱩᱞᱤᱥᱟᱜ ᱜᱚᱲᱚ ᱥᱚᱯᱚᱦᱚᱫ ᱮ ᱦᱟᱛᱟᱣᱟ᱾ ᱟᱢ ᱟᱨ ᱰᱚᱠᱴᱚᱨ ᱵᱤᱨᱩᱫᱽ ᱨᱮ ᱩᱱᱤ ᱛᱷᱟᱱᱟ ᱨᱮᱦᱚᱸᱭ ᱠᱮᱥᱟ᱾ ᱟᱭ ᱥᱤ᱾ ᱴᱷᱤᱠ ᱜᱮᱭᱟ, ᱧᱮᱞ ᱦᱩᱭᱩᱜᱼᱟ᱾ ᱤᱧ ᱟᱨᱦᱚᱸ ᱠᱳᱞᱠᱟᱛᱟ ᱛᱮᱜᱤᱧ ᱨᱩᱣᱟᱹᱲ ᱥᱮᱱᱚᱜᱼᱟ᱾ ᱤᱧ ᱫᱚ ᱱᱚᱰᱮ ᱛᱟᱦᱮᱱ ᱵᱟᱝ ᱥᱟᱱᱟᱧ ᱠᱟᱱᱟ᱾ ᱴᱩᱱᱤ, ᱟᱞᱚᱢ ᱥᱤᱱ ᱠᱨᱤᱭᱮᱴᱟ᱾ ᱫᱟᱜ ᱫᱟᱠᱟ ᱵᱚᱱᱫᱚ ᱟᱛᱮ ᱪᱮᱫ ᱞᱟᱵᱷ ᱦᱚᱸ ᱵᱟᱝ ᱦᱩᱭᱩᱜ ᱛᱟᱢᱟ᱾ ᱤᱧ ᱪᱮᱫ ᱤᱧ ᱵᱟᱲᱟᱭ ᱫᱟᱲᱮᱭᱟᱜᱼᱟ ᱡᱮ ᱠᱳᱞᱠᱟᱛᱟ ᱠᱷᱚᱱ ᱤᱧ ᱪᱮᱫᱟᱜ ᱱᱚᱰᱮ ᱟᱹᱜᱩ ᱦᱩᱭ ᱠᱟᱱᱟ ᱢᱮᱱᱛᱮ? ᱱᱟᱛᱷᱤᱝ ᱮᱞᱥ᱾ ᱠᱷᱟᱹᱞᱤ ᱵᱤᱠᱨᱚᱢ ᱵᱮᱥᱨᱟᱭᱤᱡ ᱦᱚᱯᱚᱱ ᱮᱨᱟ ᱠᱟᱱᱟ ᱢᱮᱱᱛᱮ᱾ ᱢᱮᱱᱠᱷᱟᱱ ᱫᱤᱵᱮᱱᱫᱩ ᱢᱟᱱᱰᱤ ᱮᱨᱟ ᱴᱩᱱᱤ ᱢᱟᱱᱰᱤ ᱚᱱᱟ ᱢᱟᱛᱚ ᱵᱟᱭ ᱠᱷᱚᱡᱚᱜ ᱠᱟᱱᱟ᱾ ᱢᱮᱱᱠᱷᱟᱱ ᱩᱱᱤ ᱡᱟᱦᱟᱸᱭ ᱠᱷᱚᱡᱟ ᱚᱱᱟ ᱦᱚᱸ ᱩᱱᱤ ᱮᱢ ᱵᱟᱝ ᱜᱟᱱᱚᱜᱼᱟ᱾ ᱯᱟᱜᱽᱞᱟ ᱫᱚ ᱜᱟᱨᱚᱫ ᱨᱮ ᱫᱚᱦᱚ ᱟᱛᱮ ᱜᱮ ᱴᱨᱤᱴᱢᱮᱱᱴ ᱦᱩᱭᱩᱜᱼᱟ᱾ ᱢᱮᱱᱠᱷᱟᱱ ᱤᱧ ᱫᱚ ᱚᱠᱟ ᱴᱨᱤᱴᱢᱮᱱᱴ ᱛᱮᱦᱚᱸ ᱵᱮᱥ ᱦᱚᱪᱚᱜ ᱵᱟᱹᱧ ᱠᱷᱚᱡᱚᱜ ᱠᱟᱱᱟ᱾ ᱠᱟᱹᱴᱤᱡ ᱵᱤᱥ ᱵᱤᱱ ᱮᱢᱟᱞᱤᱧ ᱠᱷᱟᱱ ᱥᱟᱭ ᱥᱟᱭ ᱥᱟᱨᱦᱟᱣ ᱞᱤᱧ ᱮᱢ ᱫᱟᱲᱮᱭᱟᱵᱤᱱᱟ, ᱢᱤᱥᱴᱟᱨ ᱵᱮᱥᱨᱟ᱾ ᱟᱢ ᱛᱤᱥᱮᱢ ᱠᱷᱚᱡᱟ ᱮᱱ ᱦᱤᱞᱳᱜ ᱜᱮ ᱵᱤᱥᱮᱢ ᱧᱩ ᱫᱟᱲᱮᱭᱟᱜᱼᱟ᱾ ᱟᱨ ᱚᱱᱟ ᱞᱟᱦᱟᱨᱮ ᱡᱷᱚᱛᱚ ᱥᱟᱹᱜᱟᱹᱭ ᱥᱚᱢᱯᱚᱨᱠᱚ ᱛᱚᱯᱟᱜ ᱜᱤᱰᱤ ᱦᱩᱭᱩᱜ ᱛᱟᱢᱟ᱾ ᱟᱨ ᱦᱮᱸ, ᱠᱟᱜᱚᱡᱽ ᱨᱮᱦᱚᱸ ᱡᱷᱚᱛᱚ ᱪᱩᱠᱛᱤ ᱯᱚᱛᱨᱚ ᱚᱞ ᱵᱤᱞ ᱦᱩᱭᱩᱜ ᱛᱟᱢᱟ᱾ ᱟᱹᱰᱤ ᱥᱟᱹᱜᱩᱱ ᱥᱟᱸᱫᱮᱥ, ᱢᱤᱥᱴᱟᱨ ᱵᱮᱥᱨᱟ᱾ ᱟᱹᱵᱤᱱᱤᱡ ᱟᱹᱰᱤ ᱪᱮᱦᱨᱟ ᱜᱚᱲᱚᱢ ᱜᱤᱫᱽᱨᱟᱹ ᱦᱮᱡ ᱟᱠᱟᱱᱟ᱾ ᱟᱨ ᱴᱩᱱᱤ ᱦᱚᱸ ᱱᱟᱯᱟᱭ ᱜᱮ ᱢᱮᱱᱟᱭᱟ᱾ Thank you doctor, thank you sister. ᱟᱹᱵᱤᱱ ᱩᱱᱟᱹᱜ ᱵᱤᱱ ᱥᱟᱨᱦᱟᱣᱮᱫ ᱞᱤᱧᱟ ᱪᱮᱫᱟᱜ? ᱱᱚᱣᱟ ᱢᱟ ᱟᱞᱮᱭᱟᱜ ᱠᱟᱹᱢᱤ ᱠᱟᱱᱟ᱾ ᱟᱹᱵᱤᱱᱤᱡ ᱜᱚᱲᱚᱢ ᱜᱤᱫᱽᱨᱟᱹ ᱥᱟᱹᱨᱤᱜᱮ ᱟᱹᱰᱤ ᱪᱮᱦᱨᱟ, ᱟᱨ ᱟᱞᱮᱭᱟᱜ ᱠᱟᱹᱢᱤ ᱦᱚᱨᱟ ᱦᱚᱸ ᱥᱟᱨ ᱥᱟᱹᱜᱩᱱ ᱟᱠᱟᱱᱟ᱾ ᱟᱹᱵᱤᱱᱟᱜ ᱪᱮᱠ ᱫᱚ ᱜᱟᱯᱟ ᱜᱮ ᱟᱹᱵᱤᱱᱟᱜ ᱪᱮᱢᱵᱟᱨ ᱨᱮᱞᱤᱧ ᱵᱷᱮᱡᱟᱭᱟ᱾ Good night doctor. Good night. ᱢᱩᱪᱟᱹᱫ ᱨᱮ ᱢᱤᱫᱴᱮᱱ ᱱᱚᱝᱠᱟᱱ ᱠᱟᱱᱰᱚᱢ ᱜᱷᱚᱴᱟᱣ ᱠᱮᱫ ᱜᱮᱭᱟ᱾ ᱠᱩᱲᱤ ᱜᱤᱫᱽᱨᱟᱹ ᱠᱟᱛᱷᱟ ᱱᱟᱥᱮᱱᱟᱜ ᱦᱚᱸ ᱵᱟᱢ ᱪᱤᱱᱛᱟᱹ ᱦᱚᱪᱚ ᱞᱮᱭᱟ᱾ ᱩᱱᱤ ᱡᱮ ᱱᱤᱛᱚᱜ ᱮᱠᱞᱟ ᱩᱛᱟᱹᱨ ᱮᱱᱟ᱾ ᱟᱢ ᱫᱚᱢ ᱵᱷᱩᱞᱮᱜᱼᱟ᱾ ᱢᱤᱫᱴᱟᱝ ᱵᱤᱫᱷᱣᱟ ᱜᱤᱫᱽᱨᱟᱹ ᱟᱛᱮ ᱟᱢᱤᱡ ᱠᱩᱲᱤ ᱜᱤᱫᱽᱨᱟᱹ ᱛᱤᱥ ᱨᱮᱦᱚᱸ ᱱᱚᱣᱟ ᱥᱚᱢᱟᱡᱽ ᱨᱮ ᱵᱚᱦᱚᱜ ᱛᱩᱞ ᱟᱛᱮ ᱵᱟᱭ ᱛᱟᱦᱮᱸ ᱫᱟᱲᱮ ᱠᱮᱭᱟ᱾ ᱤᱧ ᱩᱱᱤᱧ ᱵᱟᱧᱪᱟᱣ ᱠᱮᱫᱮᱭᱟ᱾ ᱟᱢᱟᱜ ᱱᱩᱱᱟᱹᱜ ᱫᱚᱢ ᱚᱦᱚᱝᱠᱟᱨ ᱡᱮ ᱫᱤᱵᱽᱵᱮᱱᱫᱩ ᱞᱮᱠᱟᱱ ᱩᱱᱟᱹᱜ ᱜᱩᱱᱟᱱ ᱠᱚᱲᱟ ᱜᱤᱫᱽᱨᱟᱹ ᱟᱢ ᱵᱟᱢ ᱥᱤᱠᱟᱨ ᱫᱟᱲᱮᱭᱟᱫᱮᱭᱟ? ᱩᱱᱤ ᱜᱤᱫᱽᱨᱟᱹ ᱟᱢ ᱵᱤᱫᱷᱣᱟ ᱜᱤᱫᱽᱨᱟᱹ ᱢᱮᱛᱟᱭ ᱠᱟᱱᱟ? ᱫᱤᱵᱽᱵᱮᱱᱫᱩ ᱞᱮᱠᱟᱱ ᱵᱚᱥᱛᱤ ᱨᱤᱱᱤᱡ ᱠᱚᱲᱟ ᱜᱤᱫᱽᱨᱟᱹ ᱫᱚ ᱤᱧᱟᱹᱜ ᱚᱲᱟᱜ ᱨᱤᱱᱤᱡ ᱯᱨᱟᱭᱵᱷᱮᱴ ᱴᱤᱭᱩᱴᱟᱨ ᱮ ᱦᱩᱭ ᱫᱟᱲᱮᱭᱟᱜᱼᱟ, ᱢᱮᱱᱠᱷᱟᱱ ᱵᱤᱠᱨᱚᱢ ᱵᱮᱥᱨᱟ ᱡᱟᱶᱟᱭ ᱜᱚᱢᱠᱮ ᱫᱚ ᱵᱟᱭ ᱦᱩᱭ ᱫᱟᱲᱮᱭᱟᱜᱼᱟ᱾ ᱥᱳᱥᱟᱭᱴᱤ ᱨᱮ ᱩᱱᱠᱩᱣᱟᱜ ᱪᱮᱫ ᱟᱹᱭᱫᱟᱹᱨ ᱦᱚᱸ ᱵᱟᱹᱱᱩᱜᱼᱟ᱾ ᱢᱤᱫᱴᱟᱝ ᱵᱚᱞᱮ ᱠᱩᱲᱤ ᱜᱤᱫᱽᱨᱟᱹ ᱫᱩᱞᱟᱹᱲ, ᱩᱱᱤ ᱮᱸᱜᱟᱛ ᱟᱠᱟᱱᱟᱭ ᱢᱮᱱᱛᱮ ᱪᱮᱫ ᱟᱹᱭᱫᱟᱹᱨ ᱦᱚᱸ ᱵᱟᱹᱱᱩᱜ ᱛᱟᱭᱟ ᱟᱢᱟᱜ ᱱᱚᱣᱟ ᱢᱟᱹᱱᱟᱱ ᱥᱳᱥᱟᱭᱴᱤ ᱨᱮ᱾ ᱟᱢ ᱴᱷᱮᱱ ᱠᱷᱚᱱᱟᱜ ᱥᱳᱥᱟᱭᱴᱤ ᱤᱫᱤ ᱠᱟᱛᱮ ᱥᱮᱪᱮᱫ ᱫᱚ ᱵᱟᱹᱧ ᱠᱷᱚᱡᱚᱜ ᱠᱟᱱᱟ᱾ ᱟᱢ ᱢᱟᱢ ᱵᱟᱵᱟ ᱠᱟᱱᱟ, ᱟᱢᱟᱜ ᱢᱚᱱᱮ ᱫᱚ ᱫᱷᱤᱨᱤ ᱞᱮᱠᱟ ᱠᱮᱴᱮᱡ ᱛᱟᱢᱟ, ᱢᱮᱱᱠᱷᱟᱱ ᱤᱧ ᱫᱚ ᱮᱸᱜᱟᱛ ᱠᱟᱱᱟ᱾ ᱤᱧᱟᱜ ᱢᱚᱱᱮ ᱢᱟ ᱨᱟᱹᱯᱩᱫ ᱪᱷᱤᱱ ᱪᱷᱟᱹᱛᱩᱨ ᱪᱟᱵᱟᱜ ᱠᱟᱱ ᱛᱤᱧᱟ᱾ ᱤᱧ ᱠᱷᱟᱹᱞᱤ ᱪᱟᱸᱫᱚ ᱵᱚᱸᱜᱟ ᱴᱷᱮᱱ ᱱᱚᱣᱟ ᱜᱮ ᱱᱮᱦᱚᱨᱚᱜᱼᱟ, ᱟᱢ ᱛᱮ ᱡᱮᱞᱮᱠᱟ ᱴᱩᱱᱤᱭᱟᱜ ᱠᱚᱲᱟᱢ ᱟᱢᱟᱜ ᱚᱱᱟ ᱚᱦᱚᱝᱠᱟᱨ ᱨᱮᱭᱟᱜ ᱠᱩᱴᱟᱹ ᱥᱤ ᱛᱮᱢ ᱨᱟᱹᱯᱩᱫ ᱪᱷᱤᱱ ᱪᱷᱟᱹᱛᱩᱨ ᱠᱮᱜᱼᱟ, ᱚᱱᱠᱟ ᱜᱮ ᱢᱤᱫ ᱫᱤᱱ ᱟᱢᱟᱜ ᱚᱱᱟ ᱥᱟᱫᱷᱤᱱ ᱚᱦᱚᱝᱠᱟᱨ ᱦᱚᱸ ᱨᱟᱹᱯᱩᱫ ᱪᱷᱤᱱ ᱪᱷᱟᱹᱛᱩᱨ ᱪᱟᱵᱟᱜ ᱛᱟᱢᱟ᱾ Shut up! ᱟᱢᱟᱜ ᱪᱮᱫ ᱠᱟᱛᱷᱟ ᱟᱸᱡᱚᱢ ᱵᱟᱝ ᱥᱟᱱᱟᱧ ᱠᱟᱱᱟ᱾ Sister! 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 Sister, ᱤᱧᱤᱡ ᱜᱤᱫᱽᱨᱟᱹ! ᱚᱠᱟ ᱨᱮᱯᱮ ᱫᱚᱦᱚ ᱠᱟᱫᱮᱭᱟ ᱤᱧᱤᱡ ᱜᱤᱫᱽᱨᱟᱹ? ᱤᱧᱤᱡ ᱪᱤᱞᱤ ᱜᱤᱫᱽᱨᱟᱹ ᱦᱮᱡ ᱟᱠᱟᱱᱟ? ᱠᱚᱲᱟ ᱜᱤᱫᱽᱨᱟᱹ ᱥᱮ ᱠᱩᱲᱤ ᱜᱤᱫᱽᱨᱟᱹ? ᱪᱮᱫᱟᱜ ᱮᱢ ᱛᱷᱤᱨ ᱟᱠᱟᱱᱟ? ᱞᱟᱹᱭᱟᱹᱧ ᱢᱮᱥᱮ, ᱤᱧᱤᱡ ᱜᱤᱫᱽᱨᱟᱹ ᱚᱠᱟᱨᱮ? ᱰᱟᱠᱛᱟᱨ ᱵᱟᱹᱵᱩ ᱟᱹᱵᱤᱱ ᱮᱠᱟᱞ ᱛᱮ ᱨᱚᱲᱮ ᱵᱟᱨᱚᱱ ᱟᱠᱟᱫ ᱵᱤᱱᱟ᱾ ᱵᱟᱝᱟ ᱛᱚ, ᱢᱟᱲᱟᱝ ᱞᱟᱹᱭᱟᱹᱧ ᱢᱮ, ᱤᱧᱤᱡ ᱪᱤᱞᱤ ᱜᱤᱫᱽᱨᱟᱹ ᱦᱩᱭ ᱠᱟᱱᱟ? ᱚᱠᱟ ᱨᱮᱯᱮ ᱫᱚᱦᱚ ᱠᱟᱫᱮᱭᱟ? ᱟᱹᱵᱤᱱᱤᱡ ᱠᱚᱲᱟ ᱜᱤᱫᱽᱨᱟᱹᱭ ᱦᱩᱭ ᱠᱟᱱᱟ᱾ ᱤᱧᱤᱡ ᱠᱚᱲᱟ ᱜᱤᱫᱽᱨᱟᱹ ᱦᱩᱭ ᱠᱟᱱᱟ? ᱩᱱᱤ ᱚᱠᱟᱨᱮ? ᱢᱤᱫ ᱫᱷᱟᱣ ᱤᱧ ᱴᱷᱮᱱ ᱟᱹᱜᱩᱭᱮ ᱯᱮ ᱥᱮ᱾ ᱫᱤᱫᱤᱢᱩᱱᱤ, ᱟᱹᱵᱤᱱ ᱫᱚ ᱱᱚᱝᱠᱟ ᱢᱚᱴᱷᱮ ᱟᱞᱚᱵᱤᱱ ᱡᱤᱛᱟ᱾ ᱰᱟᱠᱛᱟᱨ ᱵᱟᱹᱵᱩᱭ ᱢᱮᱱ ᱠᱟᱜᱼᱟ, ᱟᱹᱵᱤᱱ ᱱᱤᱛᱚᱜ ᱜᱤᱫᱽᱨᱟᱹ ᱮᱢ ᱵᱟᱝ ᱜᱟᱱᱚᱜᱼᱟ᱾ ᱤᱧ ᱠᱷᱟᱹᱞᱤ ᱢᱤᱫ ᱫᱷᱟᱣ ᱟᱞᱚᱢ ᱢᱮᱱᱟ᱾ ᱤᱧ ᱯᱟᱹᱛᱭᱟᱹᱣᱟᱹᱧ ᱢᱮ᱾ ᱤᱧ ᱴᱷᱮᱱ ᱟᱫᱚ ᱵᱟᱯᱮ ᱟᱹᱜᱩᱣᱟᱹᱧ ᱨᱮᱦᱚᱸ ᱛᱤᱥ ᱦᱚᱸ ᱪᱮᱫ ᱦᱚᱸ ᱵᱟᱹᱧ ᱞᱟᱹᱭᱟ᱾ ᱠᱷᱟᱹᱞᱤ ᱢᱤᱫ ᱫᱷᱟᱣ ᱤᱧ ᱧᱮᱞᱮᱭᱟ᱾ ᱪᱤᱠᱟᱹᱭᱮᱱᱟ? ᱟᱢᱮᱢ ᱨᱟᱜᱮᱜᱼᱟ ᱪᱮᱫᱟᱜ? ᱫᱤᱫᱤᱢᱩᱱᱤ, ᱟᱹᱵᱤᱱ ᱫᱚ ᱜᱤᱫᱽᱨᱟᱹ ᱪᱤᱠᱟᱹᱛᱤᱧ ᱩᱫᱩᱜ ᱟᱹᱵᱤᱱᱟ? ᱟᱹᱵᱤᱱᱤᱡ ᱢᱟ ᱜᱚᱡ ᱜᱤᱫᱽᱨᱟᱹᱭ ᱦᱩᱭ ᱠᱟᱱᱟ᱾ ᱵᱟᱝ, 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 ᱤᱧ ᱫᱚ ᱛᱤᱥ ᱨᱮᱦᱚᱸ ᱵᱟᱹᱧ ᱯᱟᱹᱛᱭᱟᱹᱣ ᱫᱟᱲᱮᱭᱟᱜ ᱠᱟᱱᱟ᱾ ᱟᱯᱮ ᱡᱷᱚᱛᱚ ᱦᱚᱲ ᱛᱮᱯᱮ ᱮᱲᱮᱧ ᱠᱟᱱᱟ᱾ ᱟᱯᱮ ᱡᱷᱚᱛᱚ ᱦᱚᱲ ᱛᱮ ᱤᱧ ᱯᱮ ᱮᱲᱮᱧ ᱠᱟᱱᱟ᱾ ᱤᱧᱤᱡ ᱜᱤᱫᱽᱨᱟᱹ ᱵᱟᱧᱪᱟᱣ ᱜᱮᱭᱟᱭ᱾ ᱤᱧᱤᱡ ᱜᱤᱫᱽᱨᱟᱹ ᱵᱟᱧᱪᱟᱣ ᱜᱮᱭᱟᱭ᱾ ᱤᱧᱤᱡ ᱜᱤᱫᱽᱨᱟᱹ ᱵᱟᱧᱪᱟᱣ ᱜᱮᱭᱟᱭ᱾ ᱟᱢ ᱟᱨᱦᱚᱸ ᱯᱟᱲᱦᱟᱣ ᱮᱢ ᱮᱛᱚᱦᱚᱵᱟ? ᱦᱳᱭ ᱵᱟᱵᱟ, ᱵᱷᱟᱹᱵᱤ ᱠᱟᱜ ᱟᱹᱧ ᱥᱮᱠᱨᱮᱴᱟᱨᱤ ᱠᱳᱨᱥ ᱤᱧ ᱠᱚᱨᱟᱣᱟ᱾ ᱟᱹᱰᱤ ᱱᱟᱯᱟᱭ᱾ ᱡᱩᱫᱤ ᱤᱱᱯᱷᱞᱩᱭᱮᱱᱥ ᱠᱚ ᱞᱟᱹᱠᱛᱤᱜ ᱠᱷᱟᱱ, ᱚᱱᱟ ᱨᱮᱱᱟᱜ ᱦᱚᱸ ᱵᱮᱵᱚᱥᱛᱷᱟ ᱢᱮᱱᱟᱜᱼᱟ᱾ ᱚᱱᱟ ᱨᱮᱱᱟᱜ ᱞᱟᱹᱠᱛᱤ ᱵᱟᱹᱱᱩᱜ ᱟᱱᱟ ᱵᱟᱵᱟ, ᱤᱧᱟᱹᱜ ᱨᱮᱡᱟᱞᱴ ᱠᱷᱟᱱ ᱜᱮ ᱮᱰᱢᱤᱥᱚᱱ ᱦᱩᱭᱩᱜᱼᱟ᱾ ᱛᱚᱵᱮ ᱢᱤᱫᱴᱟᱝ ᱠᱚᱱᱰᱤᱥᱚᱱ ᱢᱮᱱᱟᱜᱼᱟ᱾ ᱯᱟᱲᱦᱟᱜ ᱥᱟᱱᱟᱢ ᱠᱟᱱᱟ, ᱵᱷᱮᱨᱤ ᱜᱩᱰ᱾ ᱛᱚᱵᱮ ᱱᱚᱝᱠᱟᱱᱟᱜ ᱜᱷᱚᱴᱚᱱ ᱫᱚᱦᱲᱟ ᱠᱟᱭᱛᱮ ᱛᱤᱥ ᱦᱚᱸ ᱟᱞᱚ ᱜᱷᱚᱴᱟᱜ ᱢᱟ᱾ ᱜᱟᱹᱰᱤ ᱛᱮᱢ ᱪᱟᱞᱟᱜᱼᱟ ᱟᱨᱮᱢ ᱦᱤᱡᱩᱜᱼᱟ᱾ ᱴᱷᱤᱠ ᱜᱮᱭᱟ, ᱚᱱᱟ ᱜᱮ ᱦᱩᱭᱩᱜᱼᱟ᱾ ᱟᱨᱮ ᱢᱚᱢᱛᱟᱡᱽ, ᱡᱟᱦᱟᱱᱟᱜ ᱮᱢ ᱞᱟᱹᱭᱟ? ᱫᱟᱫᱟ, ᱡᱳᱨᱟ ᱵᱟᱭ ᱧᱟᱢᱚᱜ ᱠᱟᱱᱟ᱾ ᱦᱚᱞᱟ ᱢᱤᱫ ᱧᱤᱫᱟᱹ ᱵᱟᱭ ᱡᱟᱹᱯᱤᱫ ᱟᱠᱟᱫᱼᱟᱭ᱾ ᱥᱮᱛᱟᱜ ᱵᱮᱲᱟ ᱡᱟᱹᱯᱤᱫ ᱧᱮᱞ ᱦᱚᱴᱚ ᱠᱟᱛᱮ ᱤᱧ ᱛᱩᱯᱩᱱᱤᱧ ᱪᱟᱞᱟᱣ ᱞᱮᱱᱟ᱾ ᱦᱮᱡ ᱠᱟᱛᱮ ᱧᱮᱞᱮᱭᱟ᱾ ᱪᱮᱫ ᱮᱢ ᱞᱟᱹᱭᱮᱫᱼᱟ? ᱮᱱᱠᱷᱟᱱ ᱡᱚᱱᱟ ᱚᱠᱟᱛᱮ ᱪᱟᱞᱟᱣ ᱮᱱᱟ? ᱱᱟᱛᱮ ᱠᱚᱭᱚᱜ ᱢᱮ ᱜᱩᱨᱩ, ᱡᱚᱱᱟ ᱯᱷᱮᱜᱩ ᱟᱹᱜᱩ ᱠᱟᱛᱮ ᱦᱤᱡᱩᱜ ᱠᱟᱱᱟᱭ᱾ ᱪᱮᱫ ᱵᱮᱯᱟᱨ ᱡᱚᱱᱟ? ᱟᱢ ᱱᱚᱝᱠᱟᱱ ᱚᱵᱚᱥᱛᱷᱟ ᱨᱮ ᱯᱷᱮᱜᱩ ᱦᱚᱥᱯᱤᱴᱟᱞ ᱠᱷᱚᱱᱮᱢ ᱟᱹᱜᱩ ᱠᱮᱫᱮᱭᱟ? ᱪᱮᱫ ᱟᱫᱚᱧ ᱪᱤᱠᱟᱹᱭᱟ? ᱦᱚᱞᱟ ᱥᱟᱨᱟ ᱧᱤᱫᱟᱹ ᱡᱷᱟᱢᱮᱞᱟ ᱟᱨ ᱨᱟᱜ ᱨᱚᱱᱫᱚᱱ ᱟᱸᱡᱚᱢ ᱛᱮ ᱵᱟᱹᱧ ᱡᱟᱹᱯᱤᱫ ᱫᱟᱲᱮ ᱠᱟᱣᱟ᱾ ᱵᱟᱨᱥᱤᱧ ᱜᱟᱱ ᱦᱩᱭᱩᱜ ᱠᱟᱱᱟ ᱡᱟᱹᱱᱤᱡ ᱠᱷᱟᱱ ᱞᱟᱡ ᱨᱮ ᱫᱟᱱᱟ ᱯᱟᱱᱤ ᱵᱟᱝ ᱯᱟᱲᱟᱣ ᱟᱠᱟᱱᱟ᱾ ᱯᱷᱮᱠᱩ, ᱯᱷᱮᱠᱩ, ᱤᱧᱤᱡ ᱯᱷᱮᱠᱩᱭ ᱦᱮᱡ ᱟᱠᱟᱱᱟᱭ ᱟᱸᱡᱚᱢ ᱠᱮᱜᱼᱟ᱾ ᱚᱠᱟᱭᱮᱱᱟ ᱤᱧᱤᱡ ᱯᱷᱮᱠᱩ? ᱱᱚᱜᱼᱚᱭ ᱛᱚ ᱭᱟ, ᱤᱧ ᱱᱚᱰᱮ ᱢᱮᱱᱟᱹᱧᱟ᱾ ᱯᱷᱮᱠᱩ, ᱤᱧᱤᱡ ᱥᱳᱱᱟ ᱵᱮᱴᱟ, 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 ᱳ ᱵᱟᱵᱟ, ᱵᱮᱴᱟ, ᱥᱳᱱᱟ ᱵᱮᱴᱟ ᱛᱤᱧ᱾ ᱵᱟᱵᱟ᱾ ᱦᱟᱱᱮ ᱧᱮᱞᱚᱜ ᱠᱟᱱ, ᱥᱮᱨᱢᱟ ᱧᱮᱞᱚᱜ ᱠᱟᱱ, ᱛᱤᱱᱟᱹᱜ ᱪᱚ ᱥᱟᱺᱜᱤᱧ ᱟᱠᱟᱱ, ᱞᱤᱞ ᱜᱮ ᱧᱮᱞᱚᱜ ᱠᱟᱱ᱾ ᱥᱤᱧ ᱵᱚᱸᱜᱟ ᱢᱮᱱᱟᱭ, ᱪᱟᱸᱫᱚ ᱦᱚᱸ ᱢᱮᱱᱟᱭ᱾ ᱜᱟᱹᱰᱤ ᱛᱤᱸᱜᱩᱭ ᱢᱮ, ᱰᱨᱟᱭᱵᱷᱟᱨ, ᱜᱟᱹᱰᱤ ᱛᱤᱸᱜᱩᱭ ᱢᱮ᱾ ᱤᱯᱤᱞ ᱮᱸᱜᱮᱞ ᱢᱮᱱᱟᱜ ᱠᱚ, ᱦᱚᱭ ᱨᱤᱢᱤᱞ ᱠᱚ ᱢᱮᱱᱟᱜ᱾ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱦᱚᱸ ᱩᱥᱩᱞ ᱟᱠᱟᱱ, ᱦᱮᱸᱫᱮ ᱜᱮ ᱧᱮᱞᱚᱜ ᱠᱟᱱ᱾ ᱫᱤᱯᱮᱱ ᱫᱚ? ᱪᱤᱠᱟᱹᱭᱮᱱᱟᱢ? ᱱᱚᱝᱠᱟᱢ ᱛᱤᱸᱜᱩ ᱟᱠᱟᱱᱟ ᱪᱮᱫᱟᱜ? ᱱᱤᱛᱚᱜ ᱢᱟ ᱴᱤᱯᱤᱱ ᱟᱣᱟᱨᱥ᱾ ᱤᱧ ᱠᱟᱹᱴᱤᱡ ᱱᱤᱛᱚᱜ ᱪᱟ ᱧᱩ ᱦᱩᱭᱩᱜ ᱛᱤᱧᱟ᱾ ᱢᱮᱱᱠᱷᱟᱱ ᱤᱧ ᱱᱤᱛᱚᱜ ᱚᱠᱚᱭ ᱦᱚᱸ ᱵᱟᱹᱧ ᱧᱮᱞ ᱧᱟᱢᱮᱫ ᱠᱚᱣᱟ, ᱪᱮᱫᱟᱜ ᱢᱟᱥᱮ? ᱪᱮᱫ ᱮᱢ ᱪᱤᱠᱟᱹᱭᱮᱱᱟ? ᱨᱟᱜ ᱠᱟᱛᱮ ᱫᱚ ᱪᱮᱫ ᱦᱚᱸ ᱵᱟᱝ ᱦᱩᱭᱩᱜᱼᱟ᱾ ᱵᱤᱱᱤᱰ ᱵᱷᱟᱹᱜᱤ ᱞᱮᱠᱟ ᱵᱟᱢ ᱮᱢ ᱟᱠᱟᱜᱼᱟ, ᱵᱟᱢ ᱯᱟᱥ ᱫᱟᱲᱮ ᱟᱠᱟᱣᱟᱜᱼᱟ᱾ ᱤᱧ ᱨᱤᱠᱩᱭᱮᱥᱴ ᱠᱟᱛᱮ ᱫᱚ ᱪᱮᱫ ᱦᱚᱸ ᱞᱟᱵᱷ ᱵᱟᱹᱱᱩᱜ ᱟᱱᱟ, ᱪᱮᱫ ᱦᱚᱸ ᱞᱟᱵᱷ ᱵᱟᱹᱱᱩᱜ ᱟᱱᱟ᱾ ᱫᱤᱵᱮᱱᱫᱩ, ᱤᱧ ᱴᱩᱱᱤ ᱠᱟᱹᱱᱟᱹᱧ, ᱫᱤᱵᱮᱱᱫᱩ᱾ ᱧᱮᱞᱤᱧ ᱢᱮ, ᱤᱧ ᱴᱩᱱᱤ᱾ ᱴᱩᱱᱤ? ᱦᱮᱸ, ᱴᱩᱱᱤ᱾ ᱛᱤᱱᱟᱹᱜ ᱪᱮᱦᱨᱟ ᱧᱩᱛᱩᱢ ᱠᱟᱱᱟ ᱵᱟᱥᱮ? ᱫᱤᱵᱮᱱᱫᱩ, ᱤᱧ ᱟᱢᱤᱡ ᱴᱩᱱᱤ ᱠᱟᱹᱱᱟᱹᱧ, ᱫᱤᱵᱮᱱᱫᱩ᱾ ᱤᱧ ᱟᱢ ᱵᱟᱢ ᱧᱮᱞ ᱴᱷᱤᱠᱟᱹᱧ ᱠᱟᱱᱟ? ᱤᱧ ᱟᱢᱤᱧ ᱤᱫᱤ ᱢᱮᱭᱟ, ᱟᱢ ᱟᱨᱦᱚᱸᱢ ᱵᱷᱟᱹᱜᱤ ᱨᱩᱣᱟᱹᱲᱚᱜᱼᱟ᱾ ᱵᱷᱟᱹᱜᱤ? ᱳ ᱦᱮᱸ, ᱵᱷᱟᱹᱜᱤ ᱠᱟᱛᱷᱟ᱾ ᱟᱢ ᱴᱷᱮᱱ ᱵᱟᱨᱭᱟ ᱜᱟᱱ ᱠᱟᱹᱣᱰᱤ ᱦᱩᱭᱩᱜᱼᱟ? ᱤᱧ ᱥᱤᱜᱟᱨᱮᱴ ᱤᱧ ᱧᱩ ᱠᱮᱭᱟ᱾ ᱦᱩᱭᱩᱜᱼᱟ ᱵᱟᱨᱭᱟ ᱜᱟᱱ ᱠᱟᱹᱣᱰᱤ?